ᱦᱮᱞᱳ, ᱡᱚᱦᱟᱨ ᱜᱮ ᱥᱟᱱᱟᱢ ᱠᱚ᱾ ᱟᱨ ᱛᱮᱦᱮᱧ ᱫᱚ ᱦᱩᱭᱩᱜ ᱠᱟᱱᱟ 25 ᱥᱮᱯᱴᱮᱢᱵᱚᱨ, ᱛᱷᱟᱨᱥᱰᱮ ᱠᱟᱱᱟ ᱱᱟᱦᱟᱜ᱾ ᱟᱨ ᱱᱤᱛᱚᱜ ᱤᱧ ᱚᱰᱚᱠ ᱟᱠᱟᱱᱟᱹᱧ ᱱᱟᱦᱟᱜ ᱥᱚᱯᱤᱝ ᱞᱟᱹᱜᱤᱫ ᱛᱮ, ᱫᱩᱨᱜᱟ ᱯᱩᱡᱟ ᱥᱚᱯᱤᱝ ᱞᱟᱹᱜᱤᱫ ᱛᱮ᱾ ᱮᱠᱞᱟ ᱜᱤᱧ ᱪᱟᱞᱟᱜ ᱠᱟᱱᱟ, ᱵᱤᱴᱤ ᱛᱟᱹᱠᱤᱱ ᱦᱚᱸ ᱵᱟᱹᱧ ᱤᱫᱤᱭᱮᱫ ᱠᱤᱱᱟ᱾ ᱢᱟᱨᱟᱝ ᱵᱤᱴᱤᱭᱟᱜ ᱮᱠᱡᱟᱢ ᱪᱟᱹᱞᱩ ᱟᱠᱟᱱᱟ ᱛᱟᱭ, ᱟᱨ ᱦᱚᱯᱚᱱ ᱵᱤᱴᱤᱭᱟᱜ ᱛᱮᱦᱮᱧ ᱮᱠᱡᱟᱢ ᱪᱟᱵᱟᱭᱮᱱᱟ᱾ ᱟᱨ ᱜᱟᱯᱟ ᱢᱮᱭᱟᱝ ᱠᱷᱚᱱ ᱫᱚ ᱪᱷᱩᱴᱤᱜᱼᱟ ᱱᱟᱦᱟᱜ, ᱛᱟᱨᱯᱚᱨᱮ ᱤᱱᱟᱹ ᱛᱟᱭᱚᱢ ᱛᱮ ᱨᱟᱭᱨᱚᱝᱯᱩᱨ ᱪᱟᱞᱟᱜ ᱟᱞᱮ ᱱᱟᱦᱟᱜ᱾ ᱟᱨ ᱛᱚ ᱛᱮᱦᱮᱧ ᱱᱚᱰᱮᱱᱟᱜ ᱥᱚᱯᱤᱝ ᱴᱟᱭᱤᱢ ᱧᱟᱢ ᱟᱠᱟᱫ ᱟᱹᱧ᱾ ᱛᱚ ᱛᱮᱦᱮᱧ ᱮᱠᱞᱟ ᱜᱤᱧ ᱪᱟᱞᱟᱜ ᱠᱟᱱᱟ, ᱦᱟᱡᱵᱮᱱᱰ ᱛᱟᱹᱠᱤᱱ ᱢᱟ ᱚᱯᱷᱤᱥ ᱨᱮ ᱢᱮᱱᱟᱜ ᱠᱤᱱᱟ, ᱵᱟᱹᱠᱤᱱ ᱴᱟᱭᱤᱢᱚᱜ ᱠᱟᱱᱟ ᱩᱱᱠᱤᱱ ᱫᱚ ᱴᱟᱭᱤᱢ ᱦᱚᱸ᱾ ᱛᱚ ᱵᱷᱟᱹᱵᱤ ᱠᱮᱜ ᱟᱹᱧ ᱪᱚᱞᱚ ᱤᱧ ᱮᱠᱞᱟ ᱜᱮ ᱪᱟᱞᱟᱣ ᱠᱟᱛᱮᱫ ᱠᱤᱨᱤᱧ ᱵᱟᱲᱟ ᱠᱚ ᱱᱟᱦᱟᱜ ᱢᱮᱱᱟᱜᱼᱟ᱾ ᱛᱚ ᱪᱟᱞᱟᱣ ᱠᱟᱛᱮᱫ ᱠᱤᱨᱤᱧ ᱵᱟᱲᱟᱭᱟᱹᱧ ᱦᱟᱸᱜ᱾ ᱟᱨ ᱱᱚᱣᱟ ᱤᱧᱟᱹᱜ ᱢᱳᱵᱟᱭᱤᱞ ᱡᱟᱦᱟᱸ ᱛᱮ ᱵᱞᱚᱜ ᱤᱧ ᱵᱮᱱᱟᱣᱮᱫᱼᱟ, ᱚᱱᱟ ᱠᱷᱟᱨᱟᱯ ᱟᱠᱟᱱᱟ ᱛᱤᱧ᱾ ᱯᱷᱨᱚᱱᱴ ᱠᱮᱢᱮᱨᱟ ᱵᱟᱭ ᱪᱟᱹᱞᱩᱜ ᱠᱟᱱᱟ, ᱢᱟᱱᱮ ᱪᱟᱹᱞᱩ ᱫᱚ ᱪᱟᱹᱞᱩᱜ ᱠᱟᱱᱟ, ᱢᱟᱱᱮ ᱵᱮᱥ ᱠᱞᱤᱭᱟᱨ ᱵᱟᱭ ᱧᱮᱞᱚᱜ ᱠᱟᱱᱟ᱾ ᱥᱳ ᱚᱸᱰᱮ ᱜᱮ ᱱᱟᱦᱟᱜ ᱤᱧ ᱤᱫᱤᱭᱟ ᱟᱨ ᱴᱷᱤᱠ ᱦᱚᱪᱚᱭᱟᱹᱧ ᱢᱳᱵᱟᱭᱤᱞ ᱫᱚᱠᱟᱱ ᱪᱟᱞᱟᱣ ᱠᱟᱛᱮᱫ᱾ ᱥᱳ ᱫᱮᱞᱟ ᱵᱚᱱ ᱪᱟᱞᱟᱜ ᱜᱮ᱾ ᱟᱨ ᱪᱟᱞᱟᱜ ᱠᱟᱹᱱᱟᱹᱧ, ᱪᱮᱫ ᱠᱚ ᱢᱮᱱᱟ ᱚᱱᱟ ᱫᱚ, ᱵᱟᱯᱩᱡᱤ ᱱᱚᱜᱚᱨ ᱫᱚ ᱵᱟᱝᱟ, ᱥᱚᱦᱤᱫ ᱱᱚᱜᱚᱨ᱾ ᱤᱧ ᱠᱚᱱᱯᱷᱤᱭᱩᱡᱚᱜ ᱟᱹᱧ ᱵᱟᱨᱭᱟ ᱨᱮ, ᱵᱟᱯᱩᱡᱤ ᱱᱚᱜᱚᱨ, ᱥᱚᱦᱤᱫ ᱱᱚᱜᱚᱨ᱾ ᱥᱳ ᱥᱚᱦᱤᱫ ᱱᱚᱜᱚᱨ ᱤᱧ ᱪᱟᱞᱟᱜ ᱠᱟᱱᱟ ᱱᱟᱦᱟᱜ᱾ ᱚᱸᱰᱮ ᱜᱮ ᱟᱹᱰᱤ ᱜᱟᱱ ᱚᱸᱰᱮ ᱢᱳᱵᱟᱭᱤᱞ ᱥᱚᱯ ᱠᱚ ᱛᱟᱦᱮᱱᱟ᱾ ᱥᱳ ᱚᱸᱰᱮ ᱫᱚ ᱟᱢ ᱡᱟᱦᱟᱸ ᱨᱮᱢ ᱤᱪᱪᱷᱟᱹᱭᱟ ᱚᱸᱰᱮ ᱜᱮ᱾ ᱥᱳ ᱪᱟᱞᱟᱜ ᱠᱟᱹᱱᱟᱹᱧ, ᱤᱧ ᱥᱟᱶᱛᱮ ᱥᱠᱩᱴᱤ ᱢᱮᱱᱟᱜᱼᱟ, ᱧᱮᱞ ᱫᱟᱲᱮᱭᱟᱜ ᱠᱟᱱᱟ ᱯᱮ᱾ ᱥᱳ ᱫᱮᱞᱟ ᱵᱚᱱ᱾ ᱥᱳ ᱯᱷᱨᱚᱱᱴ ᱠᱮᱢᱮᱨᱟ ᱛᱮᱦᱚᱸᱧ ᱫᱮᱠᱷᱟᱣ ᱧᱚᱜ ᱟᱯᱮ ᱠᱟᱱᱟ᱾ ᱛᱚ ᱯᱷᱨᱚᱱᱴ ᱠᱮᱢᱮᱨᱟ ᱱᱚᱜᱼᱚᱭ ᱱᱚᱝᱠᱟ ᱧᱮᱞᱚᱜ ᱠᱟᱱᱟ, ᱯᱩᱨᱟᱹ ᱯᱩᱞᱥᱩ ᱯᱩᱞᱥᱩ ᱜᱮ, ᱵᱟᱭ ᱧᱮᱞ ᱴᱷᱤᱠᱟᱹᱜ ᱠᱟᱱᱟ ᱠᱞᱤᱭᱟᱨ᱾ ᱥᱳ ᱯᱷᱟᱭᱱᱟᱞ ᱞᱩᱠ ᱱᱚᱜᱼᱚᱭ, ᱟᱨ ᱱᱚᱝᱠᱟ ᱠᱟᱛᱮ ᱜᱤᱧ ᱪᱟᱞᱟᱜᱼᱟ᱾ ᱟᱨ ᱜᱩᱰᱩ ᱜᱩᱰᱩᱭᱮᱫᱼᱟᱭ, ᱦᱩᱰᱩᱨᱮᱜᱼᱟᱭ᱾ ᱟᱨ ᱱᱤᱛᱚᱜ ᱚᱲᱟᱜ ᱠᱷᱚᱱ ᱢᱟᱧ ᱚᱰᱚᱠ ᱴᱷᱤᱠ ᱠᱟᱱᱟ, ᱞᱟᱛᱟᱨᱤᱧ ᱟᱬᱜᱚᱭᱮᱱᱟ᱾ ᱟᱨ ᱱᱤᱛᱚᱜ ᱪᱮᱛᱟᱱ ᱨᱟᱠᱟᱵ ᱛᱤᱧ ᱟᱹᱲᱤᱥᱚᱜ ᱠᱟᱱᱟ᱾ ᱵᱚᱨᱥᱟ ᱛᱮᱦᱚᱸ ᱨᱮᱱᱤᱠᱳᱴ ᱦᱚᱸ ᱵᱟᱹᱧ ᱥᱟᱵ ᱟᱠᱟᱫᱼᱟ᱾ ᱡᱟᱦᱟᱸ ᱜᱮ ᱧᱮᱞ ᱦᱩᱭᱩᱜᱼᱟ ᱱᱟᱦᱟᱜ, ᱡᱟᱦᱟᱸ ᱨᱮᱜᱮ ᱱᱟᱦᱟᱜ ᱤᱧ ᱩᱢᱩᱞᱚᱜᱼᱟ᱾ ᱛᱚ ᱱᱤᱛᱚᱝ ᱱᱚᱰᱮ ᱢᱮᱱᱮᱜᱼᱟ ᱠᱚ ᱟᱫᱷᱟ ᱜᱷᱚᱱᱴᱟ, ᱢᱟᱱᱮ ᱜᱷᱚᱱᱴᱮ ᱯᱚᱨᱮ ᱱᱟᱝ ᱚᱱᱟ ᱢᱳᱵᱟᱭᱤᱞ ᱦᱩᱭᱩᱜᱼᱟ᱾ ᱛᱚ ᱱᱤᱛᱚᱝ ᱤᱧ ᱪᱟᱞᱟᱜ ᱟᱹᱧ ᱟᱨ ᱢᱤᱫᱴᱟᱝ ᱡᱟᱭᱜᱟ ᱛᱮ, BMC ᱢᱚᱞ᱾ ᱛᱚ ᱚᱸᱰᱮ ᱪᱮᱫ ᱤᱧ ᱤᱫᱤᱭᱟ ᱱᱟᱦᱟᱜ, ᱪᱚᱞᱚᱧ ᱫᱮᱠᱷᱟᱣ ᱟᱯᱮ ᱠᱟᱱᱟ᱾ ᱛᱚ ᱱᱚᱜᱼᱚᱭ ᱫᱟᱨᱟ ᱧᱮᱞ ᱫᱟᱲᱮᱭᱟᱜ ᱠᱟᱱᱟ ᱯᱮ ᱚᱱᱟ ᱵᱤᱞᱰᱤᱝ, ᱟᱨ ᱤᱧ ᱯᱟᱨᱥᱚᱱᱟᱞ ᱦᱮᱡ ᱟᱠᱟᱱᱟᱹᱧ ᱱᱚᱰᱮ, ᱡᱟᱦᱟᱸ ᱯᱮ ᱧᱮᱞ ᱫᱟᱲᱮᱭᱟᱜ ᱠᱟᱱᱟ ᱚᱜᱨᱚᱣᱟᱞ᱾ ᱥᱳ ᱱᱚᱣᱟ ᱰᱮ ᱜᱮ ᱱᱟᱦᱟᱜ ᱤᱧ ᱦᱮᱡ ᱟᱠᱟᱱᱟ ᱤᱧ, ᱟᱨ ᱱᱚᱣᱟ ᱢᱚᱞ ᱨᱮᱱᱟᱜ ᱵᱷᱤᱛᱨᱤ ᱥᱮᱫ ᱤᱧ ᱫᱮᱠᱷᱟᱣ ᱟᱯᱮᱭᱟ᱾ ᱱᱚᱛᱮ ᱫᱚ ᱯᱟᱨᱠᱤᱝ ᱟᱠᱟᱫ ᱠᱚ ᱜᱟᱹᱰᱤ ᱠᱚ᱾ ᱤᱧ ᱚᱱᱛᱮ ᱨᱮ ᱥᱠᱩᱴᱤ ᱠᱚᱧ ᱯᱟᱨᱠᱤᱝ ᱦᱚᱴᱚ ᱠᱟᱫᱟ ᱟᱨᱤᱧ ᱪᱟᱞᱟᱜ ᱠᱟᱱᱟ ᱱᱤᱛᱚᱝ᱾ BMC Bhabani ᱢᱚᱞ ᱥᱮᱴᱮᱨ ᱦᱩᱭ ᱟᱠᱟᱱᱟ ᱱᱟᱦᱟᱜ᱾ ᱱᱤᱛᱚᱝ ᱪᱟᱞᱟᱣ ᱦᱩᱭᱩᱜᱼᱟ ᱱᱚᱝᱠᱟ ᱛᱮ᱾ ᱯᱷᱟᱥᱴ ᱯᱷᱞᱳᱨ ᱨᱮᱜᱮ ᱱᱟᱦᱟᱜ ᱢᱮᱱᱟᱜᱼᱟ᱾ ᱮᱠᱪᱩᱭᱮᱞᱤ ᱢᱟᱲᱟᱝ ᱫᱚ ᱛᱟᱦᱮᱸ ᱫᱚ ᱥᱮᱠᱮᱱᱰ ᱯᱷᱞᱳᱨ ᱨᱮ ᱛᱟᱦᱮᱸ ᱠᱟᱱᱟ ᱛᱟᱦᱮᱸᱫ, ᱱᱤᱛᱚᱜ ᱫᱚ ᱯᱷᱟᱥᱴ ᱯᱷᱞᱳᱨ ᱥᱤᱯᱷᱴ ᱠᱮᱜᱼᱟᱭ᱾ ᱟᱨ ᱤᱧ ᱫᱚ ᱱᱚᱰᱮ ᱫᱚ ᱟᱹᱰᱤ ᱫᱤᱱ ᱠᱷᱚᱱᱤᱧ ᱦᱤᱡᱩᱜᱼᱟ ᱛᱟᱦᱮᱸ ᱫᱚ, ᱦᱩᱭᱮᱱ ᱜᱮᱭᱟ 5-6 ᱵᱚᱨᱥᱚ ᱜᱟᱱ᱾ ᱮᱠᱪᱩᱭᱮᱞᱤ ᱤᱧ ᱨᱤᱱ ᱵᱨᱚᱬᱚ ᱵᱟᱝ ᱪᱮ ᱜᱚᱴᱟ ᱠᱚ ᱨᱟᱠᱟᱵ ᱟᱠᱟᱱᱟ ᱥᱚᱠᱛᱚ, ᱚᱱᱟ ᱠᱷᱟᱹᱛᱤᱨ ᱵᱟᱹᱧ ᱫᱮᱠᱷᱟᱣ ᱫᱟᱲᱮᱭᱟᱯᱮ ᱠᱟᱱᱟ ᱯᱷᱮᱥ ᱦᱚᱸ᱾ ᱢᱟᱱᱮ ᱱᱚᱝᱠᱟᱛᱮ, ᱢᱟᱱᱮ ᱱᱚᱣᱟ ᱠᱚᱫᱚ ᱵᱟᱠᱚ ᱨᱟᱠᱟᱵ ᱠᱟᱱᱟ, ᱠᱷᱟᱹᱞᱤ ᱱᱚᱰᱮ ᱠᱚ ᱨᱟᱠᱟᱵ ᱟᱠᱟᱱᱟ᱾ ᱛᱚ ᱛᱤᱱᱟᱹᱜ ᱫᱤᱱ ᱪᱚᱧ ᱚᱱᱟ ᱨᱟᱱᱤᱧ ᱵᱟᱹᱜᱤᱭᱟᱫᱟ ᱛᱟᱦᱮᱸ ᱫᱚ ᱞᱟᱜᱟᱣ, ᱚᱱᱟ ᱵᱨᱚᱬᱚ ᱨᱟᱱ ᱞᱟᱜᱟᱣ, ᱛᱩᱯᱩᱫ ᱡᱟᱦᱟᱸ ᱫᱚ᱾ ᱛᱚ ᱟᱨᱦᱚᱸ ᱥᱚᱠᱛᱚ ᱠᱚ ᱨᱟᱠᱟᱵ ᱟᱠᱟᱱᱟ ᱛᱤᱧ, ᱚᱱᱟ ᱠᱷᱟᱹᱛᱤᱨ ᱟᱨ ᱫᱷᱩᱨᱟᱹᱧ ᱦᱮᱡ ᱟᱠᱟᱱᱟ ᱨᱟᱱ ᱤᱫᱤ᱾ ᱛᱚ ᱱᱤᱛᱚᱜ ᱪᱚᱞᱚ, ᱚᱱᱟ ᱟᱹᱰᱤ ᱵᱮᱥ ᱱᱚᱰᱮ ᱰᱚᱠᱴᱚᱨ ᱠᱟᱱᱟᱭ ᱟᱨ ᱟᱹᱰᱤ ᱵᱮᱥ ᱢᱮᱰᱤᱥᱤᱱ ᱠᱚᱭ ᱚᱞᱟ᱾ ᱡᱩᱫᱤ ᱟᱯᱮ ᱯᱮ ᱚᱠᱚᱭᱟᱜ ᱯᱨᱚᱵᱞᱮᱢ ᱠᱚ ᱢᱮᱱᱟᱜ ᱠᱷᱟᱱ ᱟᱯᱮ ᱦᱮᱡ ᱫᱟᱲᱮᱭᱟᱜᱼᱟ ᱯᱮ ᱱᱚᱰᱮ᱾ ᱟᱨ ᱥᱠᱤᱱ ᱰᱚᱠᱴᱚᱨ ᱠᱟᱱᱟᱭ, ᱥᱠᱤᱱ ᱰᱚᱠᱴᱚᱨ᱾ ᱛᱚ ᱱᱤᱛᱚᱜ ᱪᱮᱛᱟᱱ ᱥᱮᱫ ᱨᱟᱠᱟᱵ ᱦᱩᱭᱩᱜ ᱠᱟᱱᱟ ᱱᱟᱦᱟᱜ᱾ ᱟᱨ ᱱᱚᱰᱮ ᱟᱹᱰᱤᱜᱟᱱ, ᱢᱟᱱᱮ ᱢᱚᱞ ᱢᱟ ᱵᱟᱰᱟᱭ ᱜᱮᱭᱟ, ᱱᱚᱰᱮ ᱰᱨᱮᱥ ᱠᱚ, ᱢᱟᱱᱮ ᱢᱚᱞ ᱟᱹᱰᱤ ᱢᱮᱱᱟᱜᱼᱟ, ᱫᱚᱠᱟᱱ ᱟᱹᱰᱤᱜᱟᱱ ᱢᱮᱱᱟᱜᱼᱟ ᱵᱷᱤᱛᱨᱤ ᱨᱮ᱾ ᱛᱚ ᱢᱮᱰᱤᱥᱤᱱ ᱢᱟᱲᱟᱝ ᱤᱧ ᱠᱤᱨᱤᱧᱟ, ᱫᱮᱱ ᱪᱟᱞᱟᱜ ᱟᱹᱧ ᱦᱟᱸᱜ, ᱫᱮᱠᱷᱟᱣ ᱟᱯᱮᱭᱟᱹᱧ ᱟᱯᱮ ᱰᱨᱮᱥ ᱫᱚᱠᱟᱱ ᱠᱚ ᱥᱮᱫ᱾ ᱯᱷᱟᱭᱱᱟᱞᱤ ᱨᱟᱱ ᱠᱤᱨᱤᱧ ᱦᱩᱭᱱᱟ᱾ ᱱᱚᱜᱼᱚᱭ ᱛᱚᱨᱟ᱾ ᱟᱨ ᱱᱤᱛᱚᱝ ᱟᱨ ᱢᱤᱫᱴᱟᱝ ᱥᱟᱭᱤᱰ ᱤᱧ ᱪᱟᱞᱟᱜ ᱠᱟᱱᱟ, ᱡᱟᱦᱟᱸ ᱥᱟᱭᱤᱰ ᱨᱮ ᱰᱨᱮᱥ ᱠᱚ ᱢᱮᱱᱟᱜᱼᱟ, ᱥᱚ ᱚᱱᱛᱮᱧ ᱪᱟᱞᱟᱜ ᱠᱟᱱᱟ᱾ ᱟᱯᱮ ᱱᱚᱣᱟ ᱯᱟᱥᱴᱟ ᱨᱮᱦᱚᱸ ᱢᱳᱵᱟᱭᱤᱞ ᱥᱴᱳᱨ ᱠᱚᱦᱚᱸ ᱯᱮ ᱧᱮᱞ ᱧᱟᱢ ᱫᱟᱲᱮᱭᱟᱜ ᱜᱮᱭᱟ᱾ ᱠᱮᱱᱚᱱ ᱨᱮᱱᱟᱝ ᱱᱚᱣᱟ ᱢᱤᱫᱴᱟᱝ ᱥᱚᱯ ᱢᱮᱱᱟᱜᱼᱟ᱾ ᱪᱮᱛᱟᱱᱤᱧ ᱪᱟᱞᱟᱜ ᱠᱟᱱᱟ ᱱᱤᱛᱚᱜ᱾ ᱟᱯᱮ ᱱᱚᱰᱮ ᱯᱮ ᱧᱮᱞ ᱫᱟᱲᱮᱭᱟᱜᱼᱟ, ᱱᱚᱜᱼᱚᱭ ᱫᱚ᱾ ᱱᱚᱜᱼᱚᱭ ᱱᱚᱝᱠᱟ ᱢᱮᱱᱟᱜᱼᱟ ᱜᱚᱴᱟ᱾ ᱱᱚᱰᱮ ᱫᱚ ᱧᱮᱞ ᱫᱟᱲᱮᱭᱟᱜ ᱠᱟᱱᱟ ᱯᱮ, ᱱᱮᱞ ᱮᱠᱥᱴᱮᱱᱰ ᱠᱚ ᱠᱚᱨᱟᱣᱮᱫᱼᱟ ᱱᱚᱰᱮ᱾ ᱟᱨ ᱱᱚᱣᱟ ᱯᱟᱥᱴᱟ ᱫᱚ ᱴᱮᱴᱩ ᱠᱚ ᱵᱮᱱᱟᱣᱮᱫᱼᱟ, ᱧᱮᱞ ᱫᱟᱲᱮᱭᱟᱜ ᱠᱟᱱᱟ ᱯᱮ᱾ ᱥᱳ, ᱱᱚᱜᱼᱚᱭ ᱱᱚᱝᱠᱟ ᱢᱮᱱᱟᱜᱼᱟ᱾ ᱛᱚ, ᱪᱮᱛᱟᱱ ᱤᱧ ᱤᱫᱤ ᱯᱮᱭᱟ, ᱫᱮᱞᱟ᱾ ᱟᱨ ᱪᱮᱛᱟᱱ ᱨᱮ ᱪᱮᱫ ᱪᱮᱫ ᱠᱚ ᱢᱮᱱᱟᱜᱼᱟ, ᱤᱧ ᱫᱮᱠᱷᱟᱣ ᱟᱯᱮ᱾ ᱱᱚᱛᱮ ᱫᱚ ᱥᱮᱞᱩᱱ ᱠᱚ ᱢᱮᱱᱟᱜᱼᱟ᱾ ᱥᱟᱨᱴ ᱠᱚ ᱢᱮᱱᱟᱜᱼᱟ, ᱵᱞᱮᱡᱟᱨ ᱠᱚ᱾ ᱱᱚᱜᱼᱚᱭ ᱧᱮᱞ ᱫᱟᱲᱮᱭᱟᱜ ᱠᱟᱱᱟ ᱯᱮ᱾ ᱵᱟᱦ! ᱯᱨᱟᱭᱤᱥ ᱫᱮᱠᱷᱟᱣ ᱦᱚᱪᱚ ᱟᱯᱮᱭᱟ᱾ ᱱᱚᱰᱮ ᱫᱚ ᱡᱚᱛᱚ ᱵᱚᱭᱮᱡᱽ ᱠᱚᱣᱟᱜ ᱢᱮᱱᱟᱜᱼᱟ᱾ ᱟᱨ ᱪᱮᱛᱟᱱ ᱤᱧ ᱫᱮᱠᱷᱟᱣ ᱟᱯᱮᱭᱟ ᱱᱟᱦᱟᱜ, ᱪᱮᱛᱟᱱ ᱪᱟᱞᱟᱣ ᱠᱟᱛᱮ᱾ ᱱᱤᱛᱚᱜ ᱱᱚᱰᱮ ᱠᱤᱨᱤᱧ ᱵᱟᱲᱟ ᱦᱩᱭ ᱠᱮᱜᱼᱟᱹᱧ ᱟᱨ ᱫᱮᱠᱷᱟᱣ ᱵᱟᱲᱟ ᱟᱫ ᱯᱮᱭᱟᱹᱧ᱾ ᱢᱚᱞ ᱵᱷᱤᱛᱨᱤᱧ ᱵᱚᱞᱚ ᱞᱮᱱᱟ ᱛᱟᱦᱮᱸ ᱫᱚ, ᱰᱨᱮᱥ ᱠᱚ ᱟᱨ ᱪᱮᱫ ᱞᱮᱠᱟ ᱛᱟᱦᱮᱸ ᱠᱟᱱᱟ ᱛᱟᱦᱮᱸ ᱫᱚ᱾ ᱟᱨ 50% ᱚᱯᱷ ᱟᱠᱟᱫᱼᱟ ᱠᱚ ᱡᱚᱛᱚᱣᱟᱜ᱾ ᱵᱟᱴ ᱛᱮᱦᱮᱧ ᱫᱚ ᱵᱟᱹᱧ ᱠᱤᱨᱤᱧᱟ, ᱩᱱᱟᱹᱜ ᱰᱷᱮᱨ ᱤᱧ ᱠᱤᱨᱤᱧ ᱟᱠᱟᱫᱟᱹᱧ ᱚᱱᱠᱟ ᱜᱮ ᱚᱞᱨᱮᱰᱤ᱾ ᱥᱳ ᱛᱮᱦᱮᱧ ᱫᱚ ᱱᱟᱜ ᱵᱟᱹᱧ ᱠᱤᱨᱤᱧᱮᱜᱼᱟ᱾ ᱟᱨᱦᱚᱸ ᱱᱟᱜ ᱨᱟᱭᱨᱚᱝᱯᱩᱨ ᱪᱟᱞᱟᱣ ᱠᱟᱛᱮ ᱟᱨᱦᱚᱸ ᱚᱸᱰᱮ ᱦᱚᱸ ᱱᱟᱜ ᱠᱤᱨᱤᱧ ᱦᱩᱭᱩᱜᱼᱟ᱾ ᱥᱳ ᱱᱤᱛᱚᱜ ᱫᱚ ᱨᱩᱣᱟᱹᱲ ᱠᱟᱹᱱᱟᱹᱧ ᱱᱟᱜ ᱱᱚᱰᱮ ᱠᱷᱚᱱᱟᱜ ᱢᱳᱵᱟᱭᱤᱞ ᱫᱚᱠᱟᱱ ᱴᱷᱮᱱ᱾ ᱟᱨ ᱢᱳᱵᱟᱭᱤᱞ ᱫᱚᱠᱟᱱ ᱤᱧ ᱴᱷᱮᱱ, ᱚᱸᱰᱮ ᱢᱮᱱ ᱟᱠᱟᱫᱤᱧ 1 ᱜᱷᱚᱱᱴᱟ ᱯᱚᱨᱮ ᱦᱤᱡᱩᱜ ᱢᱮ, ᱛᱚ ᱚᱱᱟ ᱠᱷᱟᱹᱛᱤᱨ ᱱᱚᱛᱮᱧ ᱦᱮᱡ ᱞᱮᱱᱟ ᱛᱟᱦᱮᱸ ᱫᱚ᱾ ᱟᱨ ᱱᱚᱰᱮ ᱢᱮᱰᱤᱥᱤᱱ ᱤᱫᱤ ᱨᱮᱱᱟᱜ ᱦᱚᱸ ᱛᱟᱦᱮᱸ ᱠᱟᱱᱟ, ᱛᱚ ᱱᱤᱛᱚᱜ ᱤᱧ ᱤᱫᱤᱭᱮᱜᱼᱟ᱾ ᱱᱤᱛᱚᱜ ᱤᱧ ᱦᱮᱡ ᱥᱮᱴᱮᱨ ᱦᱩᱭ ᱟᱠᱟᱱᱟ ᱱᱚᱜᱼᱚᱭ ᱛᱟᱨᱟ ᱟᱯᱮ ᱯᱮ ᱧᱮᱞ ᱫᱟᱲᱮᱭᱟᱜ ᱠᱟᱱᱟ ᱢᱟ ᱛᱟᱨᱤᱬᱤ ᱵᱚᱥᱛᱨᱟᱞᱚᱭᱚ᱾ ᱟᱨ ᱱᱚᱰᱮ ᱟᱹᱰᱤ ᱜᱮ ᱵᱮᱥ ᱵᱮᱥ ᱥᱟᱹᱲᱤ ᱠᱚ ᱧᱟᱢᱚᱜᱼᱟ ᱟᱨ ᱜᱤᱫᱽᱨᱟᱹ ᱠᱚᱣᱟᱜ ᱰᱨᱮᱥ ᱠᱚᱦᱚᱸ᱾ ᱥᱳ ᱱᱚᱰᱮ ᱤᱧ ᱦᱮᱡ ᱥᱮᱴᱮᱨ ᱟᱠᱟᱱᱟ ᱱᱤᱛᱚᱜ, ᱟᱨ ᱪᱮᱫ ᱠᱚ ᱱᱟᱜ ᱤᱧ ᱠᱤᱨᱤᱧᱮᱜᱼᱟ ᱱᱚᱰᱮᱧ ᱞᱟᱹᱭ ᱟᱯᱮᱭᱟ᱾ ᱪᱚᱞᱚ᱾ ᱱᱚᱰᱮ ᱱᱤᱛᱚᱜ ᱵᱟᱪᱷᱟᱣ ᱦᱩᱭᱩᱜ ᱠᱟᱱᱟ ᱱᱟᱦᱟᱜ, ᱟᱨ ᱵᱟᱪᱷᱟᱣᱮᱫ ᱟᱹᱧ ᱱᱚᱰᱮ ᱪᱮᱫ ᱞᱮᱠᱟ, ᱱᱚᱜᱼᱚᱭ ᱱᱚᱣᱟ ᱦᱚᱸ ᱵᱮᱥ ᱜᱮ ᱧᱮᱞᱚᱜ ᱠᱟᱱᱟ᱾ ᱟᱨ ᱟᱨᱦᱚᱸ ᱱᱟᱛᱮ ᱨᱤᱧ ᱵᱟᱪᱷᱟᱣᱮᱫᱼᱟ ᱛᱟᱦᱮᱸᱫ ᱫᱚ, ᱟᱹᱰᱤ ᱜᱟᱱ, ᱟᱹᱰᱤ ᱰᱷᱮᱨ ᱥᱟᱹᱲᱤᱧ ᱧᱮᱞ ᱠᱮᱜᱼᱟ ᱟᱨ ᱟᱹᱰᱤ ᱰᱷᱮᱨ ᱠᱚ ᱯᱩᱸᱡᱤ ᱡᱟᱨᱣᱟ ᱟᱠᱟᱜᱼᱟ᱾ ᱟᱯᱮ ᱧᱮᱞ ᱫᱟᱲᱮᱭᱟᱜ ᱠᱟᱱ ᱜᱮᱭᱟ ᱯᱮ ᱥᱟᱭᱤᱡ ᱥᱟᱭᱤᱡ ᱛᱮ, ᱱᱤᱡᱮ ᱵᱟᱪᱷᱟᱣ ᱠᱟᱛᱮᱫ ᱟᱯᱮ ᱡᱟᱦᱟᱸ ᱯᱮ ᱠᱩᱥᱤᱭᱟᱜᱼᱟ ᱚᱱᱟ ᱯᱮ ᱤᱫᱤ ᱫᱟᱲᱮᱭᱟᱜᱼᱟ᱾ ᱛᱚ ᱤᱧ ᱦᱚᱸ ᱱᱚᱜᱼᱚᱭ ᱱᱚᱰᱮᱧ ᱵᱟᱪᱷᱟᱣ ᱡᱚᱝᱟᱜ ᱠᱟᱱᱟ᱾ ᱟᱨ ᱤᱧ ᱢᱟ ᱵᱟᱹᱧ ᱜᱟᱱᱮᱜᱼᱟ ᱵᱟᱪᱷᱟᱣ ᱦᱚᱸ, ᱛᱚ ᱪᱮᱫ ᱞᱮᱠᱟᱱᱟᱜ ᱱᱟᱦᱟᱜ ᱤᱧ ᱤᱫᱤ ᱟᱠᱟᱫᱼᱟ, ᱟᱯᱮ ᱱᱟᱦᱟᱜ ᱤᱧ ᱫᱮᱠᱷᱟᱣ ᱟᱯᱮᱭᱟ᱾ ᱪᱚᱞᱚ ᱢᱟᱲᱟᱝ ᱥᱮᱫ ᱧᱮᱞ ᱯᱮ ᱛᱟᱵᱚᱱ ᱵᱞᱚᱜ ᱵᱷᱤᱰᱤᱭᱳ, ᱟᱨ ᱢᱩᱪᱟᱹᱫ ᱫᱷᱟᱹᱵᱤᱡ ᱚᱠᱚᱭ ᱠᱚ ᱱᱟᱣᱟ ᱜᱮᱭᱟ ᱯᱮ ᱟᱹᱞᱤᱧᱟᱜ ᱪᱮᱱᱮᱞ ᱛᱮ ᱥᱟᱵᱥᱠᱨᱟᱭᱤᱵ ᱯᱮ᱾ ᱜᱟᱛᱮ ᱠᱚ, ᱱᱚᱜᱼᱚᱭ ᱱᱚᱣᱟ ᱥᱟᱹᱲᱤᱧ ᱵᱟᱪᱷᱟᱣ ᱠᱟᱜᱼᱟ, ᱵᱟᱹᱧ ᱵᱟᱪᱷᱟᱣ ᱜᱟᱱᱮᱜᱼᱟ᱾ ᱛᱚ ᱪᱮᱫ ᱞᱮᱠᱟᱱᱟᱜ ᱤᱧ ᱵᱟᱪᱷᱟᱣ ᱠᱟᱜᱼᱟ, ᱠᱚᱢᱮᱱᱴ ᱠᱟᱛᱮ ᱟᱯᱮ ᱯᱮ ᱞᱟᱹᱭ ᱫᱟᱲᱮᱭᱟᱜᱼᱟ᱾ ᱟᱨ ᱥᱟᱹᱲᱤ ᱵᱟᱪᱷᱟᱣ ᱠᱚ ᱟᱹᱰᱤ ᱠᱚᱥᱴᱚᱧ ᱵᱩᱡᱷᱟᱹᱣᱟ, ᱵᱟᱹᱧ ᱫᱟᱲᱮᱭᱟᱜᱼᱟ, ᱢᱟᱱᱮ ᱵᱟᱪᱷᱟᱣ ᱵᱟᱹᱧ ᱜᱟᱱᱟ᱾ ᱛᱚ ᱱᱚᱜᱼᱚᱭ ᱱᱚᱝᱠᱟᱱᱟᱜ ᱤᱧ ᱵᱟᱪᱷᱟᱣ ᱠᱟᱜᱼᱟ᱾ ᱱᱚᱣᱟ ᱢᱤᱫᱴᱟᱝ ᱟᱭᱳ ᱛᱟᱹᱠᱤᱱ ᱡᱚᱠᱷᱟ ᱨᱮᱱᱟᱜ ᱱᱚᱣᱟ ᱫᱚᱧ ᱠᱤᱨᱤᱧᱮᱜᱼᱟ᱾ ᱟᱨ ᱥᱚᱠᱛᱚ ᱠᱚ ᱵᱷᱤᱲᱟᱹᱣ ᱟᱠᱟᱱᱟ᱾ ᱞᱟᱥᱴ ᱠᱚ ᱡᱟᱦᱟᱸ ᱞᱟᱹᱜᱤᱫ ᱞᱤᱧ ᱦᱮᱡ ᱞᱮᱱᱟ, ᱚᱱᱟ ᱵᱟᱭ ᱦᱩᱭ ᱞᱮᱱᱟ᱾ Oppo Reno ସେଟା 8 GB 256। ᱡᱟᱦᱟᱸ ᱠᱷᱟᱹᱛᱤᱨ ᱞᱤᱧ ᱦᱮᱡ ᱞᱮᱱᱟ, ᱚᱱᱟ ᱴᱳᱴᱟᱞ ᱵᱟᱭ ᱦᱩᱭ ᱞᱮᱱᱟ᱾ ᱟᱯᱮ ᱯᱮ ᱧᱮᱞ ᱫᱟᱲᱮᱭᱟᱜ ᱠᱟᱱ ᱜᱮᱭᱟ, ᱡᱷᱟᱯᱥᱟ ᱜᱮ ᱧᱮᱞᱚᱜ ᱠᱟᱱᱟ᱾ ᱢᱟᱱᱮ ᱯᱩᱭᱥᱟᱹ ᱮᱲᱮ ᱠᱮᱫ ᱞᱤᱧᱟᱭ ᱱᱩᱭ ᱦᱚᱲ᱾ ᱠᱞᱤᱭᱟᱨ ᱵᱟᱭ ᱧᱮᱞᱚᱜ ᱠᱟᱱᱟ, ᱯᱩᱨᱟᱹ ᱡᱷᱟᱯᱥᱟ ᱡᱷᱟᱯᱥᱟ ᱜᱮ ᱧᱮᱞᱚᱜ ᱠᱟᱱᱟ᱾ ᱢᱟᱲᱟᱝ ᱟᱜ ᱞᱮᱠᱟ, ᱚᱨᱤᱡᱤᱱᱟᱞ ᱞᱮᱠᱟ ᱫᱚ ᱵᱟᱭ ᱤᱭᱟᱹᱜ ᱠᱟᱱᱟ᱾ ᱱᱚᱰᱮ ᱴᱨᱟᱯᱷᱤᱠ ᱡᱟᱢ ᱟᱨ ᱱᱚᱰᱮ ᱥᱚᱦᱤᱫ ᱱᱚᱜᱚᱨ ᱨᱮᱱᱟᱜ ᱧᱮᱞ ᱫᱟᱲᱮᱭᱟᱜ ᱠᱟᱱᱟ ᱯᱮ ᱢᱮᱰᱷᱚ ᱪᱮᱫ ᱞᱮᱠᱟ ᱧᱮᱞᱚᱜ ᱠᱟᱱᱟ᱾ ᱱᱚᱰᱮ ᱫᱚ ᱫᱩᱨᱜᱟ ᱯᱩᱡᱟ ᱦᱩᱭᱩᱜ ᱞᱟᱹᱜᱤᱫ ᱱᱟ, ᱚᱱᱟ ᱠᱷᱟᱹᱛᱤᱨ ᱛᱤᱱᱟᱹᱜ ᱱᱟᱯᱟᱭ ᱠᱚ ᱥᱟᱡᱟᱣ ᱟᱠᱟᱜᱼᱟ᱾ ᱯᱷᱟᱭᱱᱟᱞᱤ ᱱᱤᱛᱚᱝ ᱚᱲᱟᱜ ᱥᱮᱴᱮᱨ ᱮᱱᱟᱞᱤᱧ᱾ ᱦᱟᱡᱵᱮᱱᱰ ᱦᱚᱸ ᱛᱟᱦᱮᱸ ᱚᱸᱰᱮ ᱥᱮᱴᱮᱨ ᱦᱚᱦᱚᱣᱟᱫ ᱫᱤᱭᱟᱹᱧ ᱛᱟᱦᱮᱸ ᱫᱚ, ᱱᱚᱰᱮ ᱦᱤᱡᱩᱜ ᱢᱮ ᱢᱮᱱᱛᱮᱧ ᱢᱮᱛᱟᱫ ᱫᱮᱭᱟ᱾ ᱥᱳ ᱩᱱᱤ ᱦᱚᱸ ᱦᱮᱡ ᱥᱮᱴᱮᱨᱮᱱᱟ ᱚᱱᱟ ᱫᱚᱠᱟᱱ ᱨᱮ, ᱟᱨ ᱚᱱᱟ ᱢᱳᱵᱟᱭᱤᱞ ᱡᱟᱦᱟᱸ ᱡᱩᱛᱨᱟᱹᱣ ᱤᱧ ᱪᱟᱞᱟᱣ ᱞᱮᱱᱟ, ᱚᱱᱟ ᱫᱚ ᱵᱟᱭ ᱜᱟᱱ ᱞᱮᱱ ᱜᱮᱭᱟ᱾ ᱡᱟᱦᱟᱸ ᱞᱮᱠᱟ ᱢᱟᱲᱟᱝ ᱛᱟᱦᱮᱸ ᱠᱟᱱᱟ ᱚᱱᱠᱟ ᱜᱮ, ᱢᱟᱱᱮ ᱠᱞᱤᱭᱟᱨ ᱵᱟᱭ ᱧᱮᱞᱚᱜ ᱠᱟᱱᱟ ᱟᱹᱞᱤᱧᱟᱜ ᱯᱷᱨᱚᱱᱴ ᱠᱮᱢᱮᱨᱟ ᱛᱮ᱾ ᱥᱳ ᱚᱱᱟᱜᱮ ᱵᱞᱚᱜ ᱠᱚ ᱵᱮᱱᱟᱣ ᱞᱟᱹᱜᱤᱫ ᱠᱟᱹᱴᱤᱡ ᱯᱨᱚᱵᱞᱮᱢᱚᱜᱼᱟ ᱦᱟᱱᱟ ᱯᱷᱳᱱ ᱛᱮᱫᱚ᱾ ᱟᱨ ᱱᱟᱦᱟᱜ ᱵᱮᱠ ᱠᱮᱢᱮᱨᱟ ᱫᱚ ᱴᱷᱤᱠ ᱜᱮᱭᱟ, ᱵᱟᱴ ᱯᱷᱨᱚᱱᱴ ᱠᱮᱢᱮᱨᱟ ᱫᱚ ᱵᱟᱭ ᱜᱟᱱᱚᱜ ᱠᱟᱱᱟ, ᱢᱟᱱᱮ ᱯᱩᱞᱥᱩ ᱯᱩᱞᱥᱩ ᱠᱚ ᱧᱮᱞᱚᱜ ᱠᱟᱱᱟ᱾ ᱚᱱᱟ ᱡᱟᱦᱟᱸ ᱰᱤᱥᱯᱞᱮ ᱛᱟᱹᱞᱤᱧ ᱛᱟᱦᱮᱸ ᱫᱚ, ᱚᱱᱟ ᱫᱚ ᱦᱟᱸᱰᱮ ᱨᱟᱭᱨᱚᱝᱯᱩᱨ ᱨᱮᱜᱮ ᱛᱟᱦᱮᱱ, ᱧᱩᱨ ᱞᱟᱜᱼᱟ ᱞᱤᱧ, ᱧᱩᱨ ᱠᱟᱛᱮ ᱨᱟᱹᱯᱩᱫ ᱞᱮᱱᱟ ᱛᱟᱦᱮᱸ ᱫᱚ᱾ ᱚᱱᱟ ᱫᱚ, ᱚᱱᱟ ᱠᱷᱟᱹᱛᱤᱨ ᱚᱱᱟ ᱫᱚ ᱪᱮᱧᱡᱽ ᱠᱮᱜᱼᱟᱹᱧ᱾ ᱛᱚ ᱚᱱᱟ ᱪᱮᱧᱡᱽ ᱠᱮᱜᱼᱟᱹᱧ, ᱢᱟᱲᱟᱝ ᱫᱚ ᱵᱟᱭ ᱢᱮᱱᱮᱫ ᱛᱟᱦᱮᱸᱫ, ᱢᱟᱱᱮ ᱯᱨᱚᱵᱞᱮᱢ ᱦᱚᱸ ᱦᱩᱭ ᱫᱟᱲᱮᱭᱟᱜᱼᱟ᱾ ᱛᱚ ᱪᱮᱧᱡᱽ ᱦᱩᱭ ᱠᱟᱛᱮ ᱧᱮᱞᱮᱜ ᱟᱹᱧ ᱫᱚ, ᱚᱲᱟᱜ ᱦᱮᱡ ᱠᱟᱛᱮ ᱚᱱᱟ ᱦᱚᱸᱧ ᱪᱮᱠ ᱠᱮᱜᱼᱟᱹᱧ, ᱠᱮᱢᱮᱨᱟ ᱪᱮᱫ ᱞᱮᱠᱟ ᱦᱤᱡᱩᱜ ᱠᱟᱱᱟ, ᱚᱸᱰᱮ ᱫᱚ ᱵᱟᱹᱧ ᱪᱮᱠ ᱞᱮᱜᱼᱟ ᱛᱟᱦᱮᱸ ᱫᱚ, ᱩᱱᱟᱹᱜ ᱢᱚᱱᱮ ᱵᱟᱭ ᱛᱟᱦᱮᱸ ᱠᱟᱱᱟ, ᱛᱚ ᱦᱚᱨᱚᱵᱚᱨᱚ ᱦᱮᱡ ᱮᱱᱟᱞᱤᱧ᱾ ᱟᱨ ᱚᱲᱟᱜ ᱨᱮ ᱦᱮᱡ ᱠᱟᱛᱮᱧ ᱪᱮᱠ ᱠᱮᱜᱼᱟ, ᱯᱩᱨᱟᱹ ᱢᱟᱱᱮ ᱯᱩᱞᱥᱩ ᱯᱩᱞᱥᱩ ᱜᱮ, ᱠᱞᱤᱭᱟᱨ ᱜᱮ ᱵᱟᱭ ᱧᱮᱞᱚᱜ ᱠᱟᱱᱟ᱾ ᱛᱟᱭᱚᱢ ᱫᱚ ᱥᱮᱠᱮᱱᱰ ᱫᱤᱱᱤᱧ ᱪᱟᱞᱟᱜᱼᱟ ᱢᱮᱱᱛᱮ ᱵᱟᱹᱧ ᱪᱟᱞᱟᱣ ᱞᱮᱱᱟ, ᱛᱟᱨᱯᱚᱨᱮ ᱵᱟᱨᱥᱤᱧ ᱯᱚᱨᱮᱧ ᱪᱟᱞᱟᱣᱮᱱᱟ, ᱤᱱᱟᱹ ᱦᱤᱞᱳᱜ ᱢᱮᱛᱟᱫᱤᱧᱟᱭ, ᱜᱟᱯᱟ ᱢᱟ ᱵᱤᱥᱠᱚᱨᱢᱟ ᱢᱮᱱᱟᱜᱼᱟ, ᱥᱳ ᱛᱮᱦᱮᱧ ᱫᱚ ᱢᱮᱥᱤᱱ ᱠᱚ ᱡᱚᱛᱚᱣᱟᱜ ᱞᱮ ᱚᱪᱚᱜ ᱜᱤᱰᱤ ᱟᱠᱟᱫᱼᱟ, ᱛᱮᱦᱮᱧ ᱫᱚ ᱵᱟᱭ ᱜᱟᱱᱚᱜᱼᱟ, ᱜᱟᱯᱟ ᱦᱤᱡᱩᱜ ᱢᱮ, ᱵᱤᱥᱠᱚᱨᱢᱟ ᱯᱚᱨᱮ ᱦᱤᱡᱩᱜ ᱢᱮ᱾ ᱛᱟᱨᱯᱚᱨᱮ ᱵᱤᱥᱠᱚᱨᱢᱟ ᱯᱚᱨᱮ ᱛᱮᱦᱮᱧ ᱤᱧ ᱪᱟᱞᱟᱣ ᱞᱮᱱᱟ, ᱛᱮᱦᱮᱧ ᱚᱱᱟ ᱠᱚᱨᱟᱣ ᱠᱮᱜᱼᱟ, 1 ᱜᱷᱚᱱᱴᱟ ᱣᱮᱴ ᱦᱚᱪᱚ ᱠᱤᱫᱤᱧᱟ, 1 ᱜᱷᱚᱱᱴᱟ ᱟᱫᱷᱟ ᱜᱟᱱᱮ ᱣᱮᱴ ᱦᱚᱪᱚ ᱠᱤᱫᱤᱧᱟ᱾ ᱟᱨ ᱚᱱᱛᱮ ᱠᱷᱚᱱ ᱤᱧ ᱥᱚᱯᱤᱝ ᱵᱟᱲᱟ ᱠᱟᱛᱮ ᱦᱮᱡ ᱤᱧ ᱨᱮᱦᱚᱸ ᱵᱟᱭ ᱡᱩᱛᱨᱟᱹᱣ ᱦᱩᱭ ᱞᱟᱜ ᱜᱮᱭᱟ᱾ ᱛᱟᱨᱯᱚᱨᱮ ᱚᱸᱰᱮ ᱟᱨᱦᱚᱸ ᱟᱫᱷᱟ ᱜᱷᱚᱱᱴᱟ ᱜᱟᱱᱤᱧ ᱣᱮᱴ ᱠᱮᱜᱼᱟ, ᱤᱱᱟᱹ ᱛᱮᱜᱮ ᱦᱟᱡᱵᱮᱱᱰ ᱚᱯᱷᱤᱥ ᱠᱷᱚᱱᱟᱜ ᱦᱮᱡ ᱮᱱᱟᱭ ᱟᱨ ᱢᱤᱫ ᱫᱷᱟᱣ ᱛᱮᱞᱤᱧ ᱦᱮᱡ ᱮᱱᱟ ᱱᱚᱛᱮ᱾ ᱟᱨ ᱚᱸᱰᱮ ᱢᱮᱛᱟᱠᱤᱱ ᱠᱟᱹᱱᱟᱹᱧ, ᱟᱨ ᱵᱟᱯᱮ ᱠᱚᱨᱟᱣᱮᱫᱼᱟ, ᱢᱟᱱᱮ ᱵᱮᱥ ᱦᱚᱸ ᱵᱟᱯᱮ ᱠᱚᱨᱟᱣᱮᱫᱼᱟ ᱠᱚᱨᱟᱣ ᱦᱚᱸ, ᱟᱨ ᱚᱱᱟ ᱢᱟᱱᱮ ᱩᱱᱟᱹᱜ ᱯᱩᱭᱥᱟᱹ ᱯᱮ ᱤᱫᱤᱭᱮᱫᱼᱟ᱾ ᱛᱚ ᱟᱫᱚ ᱠᱚ ᱛᱟᱭᱚᱢ ᱫᱚ ᱢᱮᱱᱮᱫᱼᱟ ᱡᱮ ᱚᱱᱟ ᱫᱚ ᱢᱟᱱᱮ ᱜᱟᱱ ᱦᱚᱸ ᱜᱟᱱᱚᱜᱼᱟ, ᱵᱟᱝ ᱦᱚᱸ ᱵᱟᱭ ᱜᱟᱱᱚᱜᱼᱟ ᱚᱱᱠᱟᱭ᱾ ᱟᱫᱚ ᱚᱱᱛᱮ ᱜᱮ ᱢᱟᱲᱟᱝ ᱨᱮ ᱵᱟᱢ ᱢᱮᱱᱮᱫᱼᱟ, ᱚᱱᱠᱟ ᱠᱷᱟᱱ ᱫᱚ ᱚᱱᱟ ᱵᱟᱹᱧ ᱪᱮᱧᱡᱽ ᱦᱚᱪᱚ ᱠᱤᱧ ᱚᱱᱠᱟᱭᱮᱫᱼᱟ᱾ ᱛᱟᱭᱚᱢ ᱫᱚ ᱦᱟᱱᱟ ᱛᱮᱫᱚ ᱵᱮᱥ ᱫᱷᱟᱨᱟ ᱛᱟᱦᱮᱸ ᱧᱮᱞᱚᱜ ᱠᱟᱱᱟ, ᱟᱫᱚ ᱪᱮᱧᱡᱽ ᱩᱛᱟᱹᱨ ᱟᱠᱟᱫᱟᱹᱧ᱾ ᱟᱫᱚ ᱢᱮᱱᱟ ᱡᱩᱫᱤ ᱱᱚᱣᱟ ᱟᱨ ᱫᱚᱦᱲᱟᱢ ᱪᱮᱧᱡᱽ ᱠᱷᱟᱱ ᱢᱮᱱᱮᱫᱼᱟᱭ, 14,000 ᱞᱟᱜᱟᱜᱼᱟ, ᱡᱩᱫᱤᱢ ᱪᱮᱧᱡᱽ ᱠᱷᱟᱱ ᱫᱚ ᱢᱮᱱ ᱢᱮ ᱪᱮᱧᱡᱽ ᱟᱹᱢᱟᱹᱧ ᱱᱤᱛᱚᱜ ᱚᱱᱠᱟᱭᱮᱫᱼᱟ᱾ ᱛᱟᱭᱚᱢ ᱫᱚ ᱢᱮᱛᱟᱭ ᱠᱟᱱᱟ, ᱚᱱᱟ ᱦᱚᱸ ᱡᱩᱫᱤ ᱱᱚᱝᱠᱟᱜᱼᱟ, ᱟᱨ ᱛᱟᱭᱚᱢ ᱛᱮᱢ ᱢᱮᱱᱟ, ᱱᱚᱣᱟ ᱫᱚ ᱱᱚᱝᱠᱟᱜ ᱜᱮᱭᱟ ᱢᱮᱱᱛᱮ ᱫᱚ, ᱛᱟᱭᱚᱢ ᱫᱚ ᱢᱮᱛᱟᱭ ᱠᱟᱱᱟ ᱛᱟᱦᱮᱱᱚᱜ ᱵᱟᱹᱧ ᱪᱮᱧᱡᱟ, ᱚᱱᱟ ᱡᱟᱦᱟᱸ ᱛᱤᱱᱟᱹᱜ ᱫᱤᱱ ᱪᱟᱞᱟᱜᱼᱟ, ᱪᱟᱞᱟᱜᱼᱟ, ᱚᱱᱠᱟᱭᱮᱫᱼᱟ᱾ ᱛᱟᱭᱚᱢ ᱟᱨᱦᱚᱸ ᱵᱟᱠᱷᱟᱱ ᱱᱟᱣᱟ ᱯᱷᱳᱱ ᱦᱟᱸᱜ ᱠᱤᱨᱤᱧ ᱦᱩᱭᱩᱜᱼᱟ ᱟᱨ ᱢᱤᱫᱴᱟᱝ᱾ ᱛᱚ ᱚᱱᱠᱟᱜᱮ᱾ ᱦᱮᱡ ᱮᱱᱟᱞᱤᱧ ᱛᱟᱭᱚᱢ ᱦᱟᱡᱵᱮᱱᱰ ᱛᱟᱞᱟ, ᱚᱱᱛᱮ ᱨᱮ ᱠᱟᱹᱴᱤᱡ ᱜᱩᱯᱪᱩᱯ ᱠᱚ ᱡᱚᱢ ᱵᱟᱲᱟ ᱠᱟᱛᱮ ᱱᱚᱰᱮ ᱚᱲᱟᱜ ᱥᱮᱴᱮᱨ ᱮᱱᱟᱞᱤᱧ᱾ ᱟᱨ ᱱᱤᱛᱚᱜ ᱫᱚ ᱱᱚᱜᱼᱚᱭ ᱧᱮᱞ ᱫᱟᱲᱮᱭᱟᱜ ᱠᱟᱱᱟ ᱯᱮ, ᱥᱟᱹᱲᱤ ᱡᱟᱦᱟᱸᱧ ᱠᱤᱨᱤᱧ ᱞᱟᱜᱼᱟ ᱚᱱᱟᱧ ᱫᱮᱠᱷᱟᱣᱟᱫ ᱯᱮᱭᱟ ᱛᱟᱦᱮᱸ ᱫᱚ ᱠᱟᱹᱴᱤᱡ ᱠᱟᱹᱴᱤᱡ᱾ ᱛᱚ ᱱᱤᱛᱚᱜ ᱱᱚᱣᱟ ᱱᱚᱜᱼᱚᱭ ᱱᱚᱝᱠᱟ ᱧᱮᱞ ᱫᱟᱲᱮᱭᱟᱜ ᱠᱟᱱᱟ ᱯᱮ ᱥᱟᱹᱲᱤ᱾ ᱟᱭᱳ ᱛᱤᱠᱤᱱ ᱡᱚᱠᱷᱚᱱ ᱠᱤᱨᱤᱧ ᱟᱠᱟᱫ, ᱮᱠᱪᱩᱭᱮᱞᱤ ᱡᱚᱛᱚ ᱵᱚᱪᱷᱚᱨ ᱜᱮ ᱯᱷᱮᱱᱥᱤ ᱵᱟᱞᱟ ᱥᱟᱹᱲᱤ ᱠᱤᱨᱤᱧ ᱦᱩᱭᱩᱜ ᱠᱟᱱᱟ ᱛᱟᱦᱮᱸ ᱫᱚ, ᱛᱮᱦᱮᱧ ᱫᱚᱧ ᱵᱷᱟᱹᱵᱤ ᱠᱮᱜᱼᱟ ᱪᱚᱞᱚ, ᱢᱟᱱᱮ ᱪᱮᱫ, ᱱᱚᱣᱟ ᱰᱮᱞᱤ ᱤᱭᱩᱡᱽ ᱠᱚᱴᱚᱱ ᱥᱟᱹᱲᱤ ᱠᱤᱨᱤᱧ ᱦᱩᱭᱩᱜᱼᱟ᱾ ᱛᱚ ᱟᱹᱰᱤ ᱪᱮᱦᱨᱟᱧ ᱧᱮᱞ ᱠᱮᱜᱼᱟ, ᱱᱚᱣᱟ ᱧᱮᱞ ᱫᱟᱲᱮᱭᱟᱜ ᱠᱟᱱᱟ ᱯᱮ, ᱯᱨᱤᱱᱴ ᱨᱮ ᱦᱟᱹᱛᱤ ᱢᱮᱱᱟᱜ ᱠᱚᱣᱟ ᱟᱨ ᱱᱚᱣᱟ ᱵᱚᱰᱟᱨ ᱨᱮᱫᱚ ᱱᱚᱜᱼᱚᱭ ᱱᱚᱝᱠᱟ ᱧᱮᱞ ᱫᱟᱲᱮᱭᱟᱜ ᱠᱟᱱᱟ ᱯᱮ, ᱟᱹᱰᱤ ᱵᱮᱥ ᱧᱮᱞᱚᱜ ᱠᱟᱱᱟ᱾ ᱱᱚᱣᱟ ᱫᱚ ᱯᱤᱝᱠ ᱠᱟᱞᱟᱨ, ᱰᱟᱨᱠ ᱯᱤᱝᱠ ᱠᱟᱞᱟᱨ ᱠᱟᱱᱟ᱾ ᱟᱨ ᱱᱚᱣᱟ ᱟᱨ ᱢᱤᱫᱴᱟᱝ ᱤᱧ ᱫᱮᱠᱷᱟᱣ ᱟᱯᱮ ᱠᱟᱱᱟ, ᱱᱚᱣᱟ ᱫᱚ ᱦᱩᱭᱩᱜ ᱠᱟᱱᱟ ᱢᱮᱦᱮᱱᱫᱤ ᱠᱟᱞᱟᱨ ᱠᱟᱱᱟ᱾ ᱱᱚᱣᱟ ᱦᱚᱸ ᱟᱹᱰᱤ ᱪᱮᱦᱨᱟ ᱧᱮᱞᱚᱜ ᱠᱟᱱᱟ, ᱪᱮᱦᱨᱟᱧ ᱧᱮᱞ ᱠᱮᱜᱼᱟ᱾ ᱥᱳ ᱟᱭᱳ ᱛᱤᱠᱤᱱ ᱡᱚᱠᱷᱚᱱ ᱢᱤᱫ ᱧᱤᱫᱟᱹ ᱤᱧ ᱠᱤᱨᱤᱧ ᱟᱠᱟᱫᱼᱟ ᱰᱮᱞᱤ ᱤᱭᱩᱡᱽ᱾ ᱛᱚ ᱟᱹᱰᱤ ᱵᱮᱥ ᱧᱮᱞᱚᱜ ᱠᱟᱱᱟ᱾ ᱛᱚ ᱟᱞᱮ ᱫᱚ ᱱᱟᱦᱟᱜ ᱜᱟᱯᱟ ᱢᱮᱭᱟᱝ ᱚᱲᱟᱜ ᱞᱮ ᱥᱮᱱᱚᱜᱼᱟ ᱱᱟᱦᱟᱜ, ᱟᱹᱰᱤ ᱨᱟᱹᱥᱠᱟᱹ ᱨᱮ ᱢᱮᱱᱟᱜ ᱞᱮᱭᱟ᱾ ᱛᱚ ᱴᱩᱭᱠᱤᱞᱟᱜ ᱜᱟᱯᱟ ᱱᱟᱦᱟᱜ ᱮᱠᱡᱟᱢ ᱪᱟᱵᱟᱜᱼᱟ ᱛᱟᱭ, ᱛᱟᱨᱯᱚᱨᱮ ᱪᱟᱞᱟᱜ ᱟᱞᱮ ᱱᱟᱦᱟᱜ᱾ ᱛᱚ ᱧᱮᱞ ᱫᱟᱲᱮᱭᱟᱜ ᱠᱟᱱᱟ ᱯᱮ᱾ ᱚᱲᱟᱜ ᱪᱟᱞᱟᱜ ᱞᱟᱹᱜᱤᱫ ᱠᱩᱥᱤ ᱢᱮᱱᱟᱢᱟ? ᱢᱮᱱᱮᱫᱼᱟᱭ᱾ ᱟᱨ ᱩᱱᱤ ᱢᱟ ᱡᱩᱫᱤᱢ ᱢᱮᱱ ᱟᱠᱟᱫᱮ ᱠᱷᱟᱱ, "ᱫᱮᱞᱟ ᱫᱟᱫᱤ ᱴᱷᱮᱱ ᱵᱚᱱ ᱪᱟᱞᱟᱜᱼᱟ", ᱩᱱ ᱫᱚ ᱢᱮᱱᱟ, "ᱪᱚᱞᱚ, ᱪᱚᱞᱚ, ᱱᱤᱛᱚᱜ ᱜᱮ", ᱚᱱᱠᱟᱭᱟᱭ᱾ ᱟᱨ ᱱᱮᱛᱟᱨ ᱚᱱᱟ ᱵᱚᱥ ᱨᱮ ᱯᱟᱹᱨᱠᱟᱹᱣ ᱮᱱᱟᱭ, ᱵᱚᱥ ᱛᱮᱜᱮ ᱪᱟᱞᱟᱜ ᱥᱟᱱᱟᱭᱟ, ᱠᱟᱨ ᱛᱮᱫᱚ ᱵᱟᱭ ᱪᱟᱞᱟᱜ ᱥᱟᱱᱟᱭᱟ᱾ ᱵᱚᱥ ᱠᱚ ᱧᱮᱞ ᱟᱠᱟᱫ ᱠᱷᱟᱱ ᱚᱱᱟ ᱨᱟᱥᱛᱟ ᱠᱚᱨᱮ ᱢᱮᱱᱟ, "ᱪᱚᱞᱚ ᱱᱚᱰᱮ ᱵᱚᱱ ᱫᱮᱡᱚᱜᱼᱟ᱾" ᱛᱚ ᱛᱮᱦᱮᱧᱟᱜ ᱱᱚᱜᱼᱚᱭ ᱱᱚᱝᱠᱟ ᱛᱟᱦᱮᱸ ᱠᱟᱱᱟ ᱛᱟᱦᱮᱸᱫ ᱥᱚᱯᱤᱝ ᱠᱚ᱾ ᱟᱨ ᱪᱮᱫ ᱞᱮᱠᱟᱱᱟᱜ ᱯᱮ ᱵᱩᱡᱷᱟᱹᱣ ᱠᱮᱜᱼᱟ ᱵᱞᱚᱜ ᱵᱷᱤᱰᱤᱭᱳ, ᱱᱤᱦᱟᱹᱛ ᱠᱚᱢᱮᱱᱴ ᱠᱟᱛᱮ ᱞᱟᱹᱭ ᱟᱹᱞᱤᱧ ᱯᱮ᱾ ᱟᱨ ᱚᱠᱚᱭ ᱠᱚ ᱱᱟᱦᱟᱜ ᱟᱹᱞᱤᱧᱟᱜ ᱪᱮᱱᱮᱞ ᱨᱮᱯᱮ ᱱᱟᱣᱟ ᱜᱮᱭᱟ, ᱥᱳ ᱟᱹᱞᱤᱧᱟᱜ ᱪᱮᱱᱮᱞ ᱛᱟᱹᱞᱤᱧ ᱥᱟᱵᱥᱠᱨᱟᱭᱤᱵ ᱛᱚᱨᱟᱭ ᱯᱮ᱾ ᱢᱟ ᱛᱚᱵᱮ ᱡᱚᱛᱚ ᱠᱚᱜᱮ ᱵᱟᱭ ᱵᱟᱭ ᱟᱨ ᱡᱚᱦᱟᱨ ᱜᱮ᱾